ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱤᱱᱴᱟᱨᱮᱥᱴᱤᱝ ᱵᱞᱚᱜ ᱨᱮ᱾ ᱛᱚᱵᱮ ᱛᱮᱦᱮᱧᱟᱜ ᱫᱤᱱ ᱫᱚ ᱠᱟᱱᱟ ᱦᱟᱸᱜ 23 ᱡᱟᱱᱩᱣᱟᱨᱤ 2024 ᱨᱮᱱᱟᱜ ᱫᱤᱱ ᱠᱟᱱᱟ᱾ ᱟᱨ ᱛᱮᱦᱮᱧ ᱫᱚ ᱫᱟᱹᱭᱟᱜ ᱵᱟᱨᱛᱷᱰᱮ ᱠᱟᱱᱟ᱾ ᱮᱱᱠᱷᱟᱱ ᱫᱟᱹᱭᱟᱜ ᱵᱟᱨᱛᱷᱰᱮ ᱠᱟᱱ ᱠᱷᱟᱱ ᱛᱮᱦᱮᱧ ᱫᱚ ᱵᱟᱨᱛᱷᱰᱮ ᱵᱚ ᱢᱟᱱᱟᱣᱟ᱾ ᱟᱨ ᱵᱟᱹᱛᱤ ᱠᱚᱦᱚᱸ ᱚᱯᱷ ᱟᱠᱟᱱᱟ᱾ ᱱᱚᱜᱼᱚᱭ ᱴᱟᱭᱤᱢ ᱦᱩᱭᱩᱜ ᱠᱟᱱᱟ 6 ᱵᱟᱡᱽ ᱠᱮ 14 ᱢᱤᱱᱤᱴ᱾ ᱛᱚ ᱜᱤᱫᱽᱨᱟᱹ ᱠᱚ ᱟᱹᱰᱤ ᱜᱟᱱ ᱠᱚ ᱦᱮᱡ ᱟᱠᱟᱱᱟ, ᱧᱮᱞ ᱫᱟᱲᱮᱭᱟᱠᱚ ᱯᱮ᱾ ᱱᱩᱠᱩ ᱜᱤᱫᱽᱨᱟᱹ ᱠᱚ ᱵᱟᱨᱛᱷᱰᱮ ᱜᱟᱨᱞ, ᱱᱚᱜᱼᱚ ᱱᱩᱭ ᱵᱟᱨᱛᱷᱰᱮ ᱜᱟᱨᱞ᱾ কি রে? কাই ঘর তোর কাই? হ্যাঁ? তোমার ঘর কাই? আমার ঘর ওড়িশা। ওড়িশা কোন জায়গা? ওড়িশা ময়ূরভঞ্জ, শঙ্কুচা। কি? শঙ্কুচা। শঙ্কুচা? হ্যাঁ। ᱱᱩᱭ ᱫᱚ ᱳᱰᱤᱥᱟ ᱢᱚᱭᱩᱨᱵᱷᱚᱸᱡᱽ ᱠᱷᱚᱱ ᱦᱮᱡ ᱟᱠᱟᱱᱟ, ᱱᱩᱭ ᱫᱚ ᱫᱟᱢᱯᱟᱲᱟ᱾ ᱵᱟᱭ? ᱥᱮ ᱚᱠᱚᱭ? ᱚᱸᱰᱮ ᱱᱤᱠᱟᱹ? ᱳᱭ, ᱚᱠᱚᱭ ᱱᱩᱭ ᱫᱟᱢᱯᱟᱲᱟ? ᱪᱮᱫ ᱫᱟᱢᱯᱟᱲᱟ ᱱᱚᱠᱟ ᱥᱮ ᱪᱮᱫ? না, চুকড়িপাড়া। ᱚ, ᱪᱩᱠᱲᱤ᱾ ᱯᱩᱴᱠᱤ᱾ ᱟᱴᱤ᱾ ᱯᱩᱴᱠᱤ᱾ ᱦᱮᱸ᱾ এ বাবু, কি নাম তোর? দিব্যাং। দিব্যাং। ᱞᱚᱠᱥᱢᱤ᱾ ᱛᱚᱵᱮ ᱜᱟᱛᱮ ᱠᱚ, ᱱᱚᱛᱮ ᱟᱹᱰᱤ ᱜᱟᱱ ᱜᱤᱫᱽᱨᱟᱹ ᱠᱚ ᱫᱩᱲᱩᱵ ᱟᱠᱟᱱᱟ ᱠᱚ᱾ ᱟᱨ ᱱᱚᱛᱮ ᱨᱮ ᱢᱮᱱᱟᱜᱼᱟ ᱵᱟᱨᱛᱷᱰᱮ ᱜᱟᱨᱞ᱾ ᱟᱨ ᱱᱚᱜᱼᱚᱭ ᱠᱮᱠ ᱦᱚᱸ ᱦᱤᱡᱩᱜ ᱠᱟᱱᱟ, ᱟᱱᱵᱚᱠᱥᱤᱝ ᱚᱜ ᱠᱟᱱᱟ᱾ ᱟᱱᱵᱚᱠᱥᱤᱝ ᱮᱫᱼᱟ ᱞᱮ᱾ ᱯᱩᱨᱟᱹ ᱟᱹᱰᱤ ᱢᱟᱨᱟᱝ ᱜᱮᱭᱟ, ᱟᱹᱰᱤ ᱪᱚᱠᱞᱮᱴ᱾ ᱪᱮᱫ ᱞᱮᱠᱟ ᱢᱮᱱᱟᱜᱼᱟ ᱚᱱᱟ ᱵᱷᱤᱛᱤᱨ? ᱮᱠᱥᱟᱭᱴᱮᱰ ᱜᱮᱭᱟ ᱠᱚ ᱯᱩᱨᱟᱹ᱾ ᱟᱹᱰᱤ, ᱡᱚᱛᱚ ᱠᱷᱚᱱ ᱰᱷᱮᱨ ᱵᱟ ᱱᱩᱱ ᱮᱠᱥᱟᱭᱴᱮᱰ ᱢᱮᱱᱟᱭᱟ, ᱯᱩᱴᱠᱤ᱾ ᱯᱩᱨᱟᱹ ᱮᱠᱥᱟᱭᱴᱮᱰ ᱜᱮᱭᱟ ᱠᱚ᱾ देख लो, रोहित वीडियो बना रहा है। क्या? सब लोग देख लो, रोहित। ᱯᱩᱨᱟᱹ ᱥᱮᱛᱟᱜ ᱠᱷᱚᱱ ᱠᱚ ᱛᱟᱺᱜᱤ ᱠᱟᱜᱼᱟ᱾ ᱦᱚᱸ᱾ ᱤᱭᱟᱹ ᱞᱟᱹᱜᱤᱫ, ᱱᱚᱣᱟ ᱥᱚᱢᱚᱭ ᱞᱟᱹᱜᱤᱫ᱾ चले अनबॉक्सिंग किया जाए। ᱦᱟᱯᱮ ᱪᱷᱩᱨᱤ ᱫᱚᱨᱠᱟᱨ ᱱᱚᱰᱮ᱾ ᱟᱨᱮ ᱣᱟᱣ᱾ अरे बाप रे। माही। दिल, ये तो केक काटबे करे दिल का। दिल चीर के देख। इस, नवा नवा है। ᱣᱟᱣ᱾ ᱜᱚᱱᱮᱥ ᱴᱷᱟᱠᱩᱨ ᱟᱭ side. It's like a wow. ᱛᱚᱵᱮ ᱜᱟᱛᱮ ᱠᱚ, ᱯᱷᱟᱭᱱᱟᱞᱤ ᱟᱵᱚᱣᱟᱜ ᱠᱮᱠ ᱟᱱᱵᱚᱠᱥ ᱮᱱᱟ᱾ ᱢᱟᱦᱤ, ᱦᱮᱯᱤ ᱵᱟᱨᱛᱷᱰᱮ᱾ ᱴᱷᱤᱠ ᱟᱪᱷᱮ, ᱟᱵᱚ ᱱᱚᱣᱟ ᱟᱨ ᱱᱚᱜᱼᱚ ᱱᱚᱝᱠᱟ ᱧᱩᱛ ᱠᱟᱲᱟᱝ ᱠᱚᱪᱟᱝ ᱨᱮᱜᱮ ᱵᱟᱨᱛᱷᱰᱮ ᱠᱚ ᱢᱟᱱᱟᱣ ᱦᱩᱭᱩᱜ ᱠᱟᱱᱟ᱾ ᱟᱨ ᱱᱚᱣᱟ ᱨᱩᱢ ᱨᱮᱵᱚ ᱪᱟᱞᱟᱜᱼᱟ᱾ ᱱᱩᱭ ᱧᱮᱞᱮ ᱯᱮ, ᱱᱚᱛᱮ ᱨᱮ ᱵᱟᱨᱭᱟ ᱢᱮᱱᱟᱜ ᱠᱤᱱᱟ᱾ ᱦᱟᱭ ᱞᱟᱹᱭ ᱵᱤᱱ᱾ ᱧᱩᱛᱩᱢ ᱠᱚ ᱛᱟᱵᱤᱱ ᱞᱟᱹᱭ ᱵᱤᱱ᱾ ᱧᱩᱛᱩᱢ ᱫᱚ ᱵᱟᱵᱤᱱ ᱞᱟᱹᱭᱟ᱾ ᱴᱷᱤᱠ ᱜᱮᱭᱟ, ᱧᱩᱛᱩᱢ ᱫᱚ ᱵᱟᱠᱚ ᱧᱩᱛᱩᱢ ᱟᱠᱟᱫ ᱵᱤᱱᱟ᱾ ᱴᱷᱤᱠ ᱜᱮᱭᱟ, ᱦᱟᱺᱰᱤ ᱱᱟᱜ ᱫᱚᱦᱚ ᱦᱩᱭᱩᱜᱼᱟ, ᱧᱩᱛᱩᱢ ᱦᱩᱭᱩᱜᱼᱟ ᱟᱹᱵᱤᱱ᱾ 26 ᱡᱟᱱᱩᱣᱟᱨᱤ᱾ ᱮᱭ, ᱠᱮᱠ ᱡᱚᱢ ᱦᱤᱡᱩᱜ ᱵᱤᱱ ᱵᱷᱟᱹᱭ᱾ ᱴᱷᱤᱠ ᱜᱮᱭᱟ, ᱱᱟᱰᱮ ᱵᱚ ᱪᱟᱞᱟᱜᱼᱟ᱾ ᱠᱮᱠ ᱠᱚ ᱫᱮᱠᱷᱟᱣᱮ ᱠᱟᱱᱟ᱾ ᱟᱡᱟᱜ ᱵᱟᱨᱛᱷᱰᱮ ᱥᱮᱴᱮᱨᱚᱜ ᱠᱟᱱᱟ᱾ 4 महीना के बाद, 4 महीना के बाद। ᱟᱢᱟᱜ, ᱮ, ᱮ, ᱮ᱾ ᱡᱚᱞᱟ, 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 ᱡᱚᱞᱟ᱾ ᱡᱮᱞᱤᱱ ᱰᱩᱝᱨᱤ ᱠᱮ ᱨᱮᱦᱱᱮ ᱣᱟᱞᱮ᱾ ᱡᱚᱞᱟ, ᱡᱚᱞᱟ, ᱡᱚᱞᱟ᱾ उड़ीसा से आया है आग लगाने वाला। ए, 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 ए। उठा, उठा। ᱦᱟᱯᱮ, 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 ᱦᱟᱯᱮ᱾ ᱜᱚᱞ ᱥᱮ, ᱜᱚᱞ ᱥᱮ᱾ ᱥᱮᱞᱤᱵᱨᱮᱴ, ᱥᱮᱞᱤᱵᱨᱮᱴ, ᱥᱮᱞᱤᱵᱨᱮᱴ᱾ ᱵᱚᱱᱫᱚ ᱢᱮ ᱮᱠᱷᱚᱱ᱾ ᱭᱩ ᱡᱟ ᱟᱹᱜᱩ ᱫᱮᱜᱮ᱾ ᱵᱟᱹᱵᱩ ᱡᱟ᱾ ᱵᱟᱹᱵᱩ ᱟᱹᱜᱩᱭᱮᱱᱟ ᱛᱚ᱾ ᱡᱟ ᱟᱹᱜᱩ ᱫᱮᱜᱮ᱾ ᱪᱷᱳᱴᱳ ᱵᱚᱲᱚ ᱵᱟᱹᱧ ᱠᱮᱫᱟ ᱠᱚ᱾ চাকরি কাটিয়ে দিল। এই, এমন করছে। হ্যাঁ, বইন খাওয়াবে তোকে। কেটে দাও, লাভ করছে। দেখি আমার কাছে। বড়, বড়, বড়। এই, নাতে, নাতে, নাতে। Birthday to you. বাহ। Happy birthday to you. থাম, ইয়ে, ওনা কাগজ, কাগজ। না, না, ওনা কাগজ গেদ, ওনা কাগজ গেদ। বাহ, বাহ, বাহ। হাপে ᱱᱚᱣᱟ ᱨᱮ᱾ বাহ, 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 বাহ। উঠে আর আছে। ঠিক আছে। আমার টু দে। ᱦᱟᱢ ᱩᱴᱟ ᱱᱟ, ᱥᱮ᱾ ᱛᱚᱵᱮ ᱱᱚᱜᱼᱚ ᱱᱚᱝᱠᱟ ᱠᱮᱠ ᱦᱚᱸ ᱦᱟᱹᱴᱤᱧᱚᱜ ᱠᱟᱱ ᱜᱮᱭᱟ ᱟᱨ ᱠᱮᱠ ᱦᱚᱸ ᱡᱚᱢᱚᱜᱚᱜ ᱠᱟᱱ ᱜᱮᱭᱟ᱾ ᱱᱚᱣᱟ ᱠᱟᱴᱚᱨᱟ᱾ ᱦᱮᱸ? ᱱᱚᱣᱟ ᱠᱟᱴᱚᱨᱟ ᱠᱟᱱᱟ, ᱟᱞᱮ ᱫᱚ बर्थडे में हमको बुलाना है। ᱠᱮᱠ ᱦᱚᱸ ᱦᱟᱹᱴᱤᱧᱚᱜ ᱠᱟᱱ ᱜᱮᱭᱟ, ᱠᱮᱠ ᱦᱚᱸ ᱡᱚᱢᱚᱜᱚᱜ ᱠᱟᱱ ᱜᱮᱭᱟ᱾ ᱟᱨ ᱞᱟᱭᱤᱱ ᱞᱟᱭᱤᱱ ᱛᱮ, ᱞᱟᱭᱤᱱ ᱞᱟᱭᱤᱱ ᱛᱮ, ᱟᱨ ᱱᱩᱠᱩ ᱫᱚ ᱩᱫᱽᱜᱟᱹᱨᱮᱫ ᱠᱚᱣᱟ᱾ ᱚᱠᱟᱭᱨᱮ ᱪᱚᱠᱞᱮᱴ? ᱛᱚᱵᱮ ᱵᱤᱴᱤ ᱠᱮᱠ ᱵᱟᱭ ᱥᱟᱴᱟᱣ ᱞᱮᱱᱟ᱾ ᱞᱟᱹᱭ ᱫᱮ᱾ ᱮ ᱴᱤ, ᱠᱮᱠ ᱵᱟᱢ ᱥᱟᱴᱟᱣ ᱞᱮᱱᱟ? ᱦᱮᱸ? Happy birthday to you. ᱨᱟᱠᱟᱵ ᱢᱮ, ᱨᱟᱠᱟᱵ ᱢᱮ᱾ নাই খাচ্ছে না। নাই খাচ্ছে, ওর মা নাই কিছু খাও। ᱞᱮ, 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 ᱠᱮᱢᱨᱟ ᱠᱚᱨ ᱛᱩᱢ᱾ ᱠᱮᱢᱨᱟ ᱠᱚ᱾ ᱞᱮ, ᱞᱮ, ᱠᱮᱢᱨᱟ ᱠᱚ᱾ ᱛᱚᱵᱮ ᱱᱤᱛᱚᱜ ᱫᱚ ᱫᱟᱹᱭᱟᱜ ᱛᱤ ᱛᱮ ᱠᱮᱠ ᱤᱧ ᱡᱚᱢ᱾ ᱦᱚᱸ, ᱢᱟ, ᱞᱮ, ᱠᱮᱢᱨᱟ ᱠᱚ᱾ আমাকে কেক দিচ্ছে না। ᱵᱟᱹᱦᱩ, ᱵᱟᱹᱦᱩ ᱟᱭ, ᱚᱠᱟᱭᱮᱱᱟ ᱵᱟᱹᱦᱩ? আমাকে কেক দাও। ᱚᱠᱟᱭᱮᱱᱟ ᱵᱟᱹᱦᱩ? ᱠᱟᱹᱦᱤ ᱜᱮᱞᱚ ᱛᱟᱨ᱾ ᱠᱟᱹᱦᱤ ᱜᱮᱞᱚ᱾